ᱟᱹᱞᱤᱧᱟᱜ ᱡᱟᱦᱟᱸ ᱥᱚᱨᱮᱥ ᱜᱟᱭᱟᱱ, ᱡᱟᱦᱟᱸ ᱫᱚ ᱫᱤᱥᱚᱢ ᱦᱚᱲ ᱜᱮᱭᱟᱱᱮ ᱪᱟᱞ ᱠᱟᱫ ᱠᱚᱣᱟ, ᱦᱩᱭᱩᱜ ᱠᱟᱱᱟ ᱥᱚᱝᱥᱟᱨ ᱯᱷᱮᱸᱫ᱾ ᱟᱫᱚ ᱚᱱᱟ ᱥᱚᱝᱥᱟᱨ ᱯᱷᱮᱸᱫ ᱨᱮᱵᱚᱱ ᱧᱮᱞᱟ ᱡᱮ ᱠᱤᱥᱠᱩ ᱨᱟᱯᱟᱡᱽ ᱟᱭᱤᱡ ᱡᱟᱦᱟᱸᱭ ᱢᱚᱱᱛᱨᱤ ᱥᱟᱜᱽᱨᱟᱢ ᱟᱨ ᱟᱭᱤᱡ ᱡᱟᱦᱟᱸᱭ ᱠᱮᱨᱟᱱᱤ ᱥᱮ ᱠᱟᱨᱡᱤ ᱞᱚᱪᱷᱢᱚᱱ ᱛᱮᱠᱚ ᱜᱟᱞᱢᱟᱨᱟᱜ ᱠᱟᱱᱟ ᱡᱮ ᱩᱱᱠᱩ ᱜᱟᱹᱭ ᱜᱩᱯᱤ ᱢᱟᱦᱟᱨᱟᱡᱽ ᱡᱮᱢᱚᱱ ᱜᱟᱹᱭ ᱠᱚ ᱜᱩᱯᱤᱭᱟ, ᱦᱳᱭ᱾ ᱯᱨᱤᱛᱷᱤᱨᱟᱡᱽ ᱮ ᱢᱮᱱᱫᱟ, "ᱪᱟᱸᱫᱚ ᱵᱚᱸᱜᱟ, ᱤᱧ ᱦᱚᱸ ᱢᱟᱦᱟᱨᱟ ᱞᱮᱠᱟᱜᱮ ᱢᱟᱦᱟᱨᱟᱡᱽ ᱢᱟᱹᱱ ᱮᱢ ᱠᱟᱛᱮ ᱢᱟᱹᱱᱢᱤ ᱜᱩᱯᱤᱭ ᱵᱟᱦᱟᱞ ᱟᱠᱟᱫᱤᱧᱟ᱾" ᱟᱪᱪᱷᱟ, ᱟᱪᱪᱷᱟ᱾ ᱟᱫᱚ ᱫᱤᱥᱚᱢ ᱨᱮᱱ ᱢᱟᱹᱱᱢᱤ ᱡᱩᱫᱤ ᱥᱩᱠ ᱛᱤᱧ ᱫᱚᱦᱚ ᱠᱚᱣᱟ, ᱤᱧ ᱦᱚᱸᱧ ᱥᱩᱠᱩᱜᱼᱟ᱾ ᱟᱨ ᱩᱱᱠᱩ ᱡᱩᱫᱤ ᱫᱩᱠᱩᱜ ᱟᱠᱚ, ᱤᱧ ᱦᱚᱸᱧ ᱫᱩᱠᱩᱜᱼᱟ᱾ ᱛᱟᱦᱞᱮ ᱠᱷᱟᱱ ᱪᱮᱫ ᱞᱮᱠᱟᱛᱮ ᱟᱵᱚᱣᱟᱜ ᱨᱟᱡᱽ ᱦᱟᱨᱟᱜᱼᱟ ᱟᱨ ᱪᱮᱫ ᱞᱮᱠᱟᱛᱮ ᱯᱨᱚᱡᱟ ᱠᱚ ᱥᱩᱠᱩᱜᱼᱟ, ᱚᱱᱟ ᱜᱮᱠᱚ ᱩᱭᱦᱟᱹᱨᱮᱫ ᱛᱟᱦᱮᱸ ᱠᱟᱱᱟ᱾ ᱩᱱ ᱥᱚᱢᱚᱭ ᱩᱱᱠᱩᱣᱟᱜ ᱜᱟᱞᱢᱟᱨᱟᱣ ᱛᱟᱞᱟᱨᱮ ᱠᱟᱛᱷᱟ ᱨᱟᱠᱟᱵ ᱮᱱᱟ ᱡᱮ ᱥᱟᱹᱨᱤᱜᱮ ᱱᱚᱣᱟ ᱫᱷᱟᱹᱨᱛᱤ ᱯᱩᱨᱤ ᱨᱮ ᱢᱟᱹᱱᱢᱤᱭᱟᱜ ᱡᱤᱭᱚᱱ ᱨᱮ ᱵᱟᱨᱭᱟ ᱠᱷᱮᱞᱳᱰ ᱧᱮᱞᱚᱜ ᱠᱟᱱᱟ, ᱫᱩᱠ ᱟᱨ ᱥᱩᱠ᱾ ᱩᱱᱠᱤᱱ ᱫᱩᱠ ᱟᱨ ᱥᱩᱠ ᱫᱚ ᱵᱚᱭᱦᱟ ᱞᱮᱠᱟ ᱠᱤᱱ ᱦᱤᱡᱩᱜᱼᱟ᱾ ᱢᱤᱢᱤᱫᱴᱟᱝ ᱚᱠᱛᱚ ᱢᱤᱢᱤᱫᱴᱟᱝ ᱢᱟᱹᱱᱢᱤᱭᱟᱜ ᱢᱚᱱᱮ ᱨᱮ ᱫᱩᱠ ᱠᱤᱱ ᱟᱹᱜᱩᱭᱟ, ᱟᱪᱪᱷᱟ᱾ ᱟᱨ ᱢᱤᱢᱤᱫᱴᱟᱝ ᱚᱠᱛᱚ ᱥᱩᱠ ᱠᱤᱱ ᱟᱹᱜᱩᱭᱟ᱾ ᱦᱳᱭ᱾ ᱛᱚᱵᱮ ᱠᱷᱟᱱ ᱚᱱᱟᱨᱮ ᱢᱚᱱᱛᱨᱤ ᱢᱮᱱᱫᱟᱭ ᱡᱮ ᱫᱩᱠ ᱟᱨ ᱥᱩᱠ ᱢᱟᱹᱱᱢᱤᱭᱟᱜ ᱡᱤᱭᱚᱱ ᱦᱤᱡᱩᱜ ᱨᱮᱦᱚᱸ ᱤᱧ ᱫᱚ ᱫᱩᱠ ᱜᱮ ᱥᱟᱹᱨᱤ ᱯᱮᱲᱟ ᱢᱮᱱᱛᱮᱧ ᱢᱮᱛᱟᱭᱟ᱾ ᱟᱪᱪᱷᱟ᱾ ᱪᱮᱫᱟᱜ ᱥᱮ ᱡᱟᱦᱟᱸᱭ ᱢᱟᱹᱱᱢᱤ ᱫᱩᱠ ᱨᱮ ᱯᱟᱲᱟᱜ ᱟᱭ, ᱩᱱᱤ ᱫᱚ ᱪᱟᱸᱫᱚ ᱵᱚᱸᱜᱟᱭ ᱩᱭᱦᱟᱹᱨᱮᱭᱟ᱾ ᱟᱪᱪᱷᱟ, ᱟᱪᱪᱷᱟ᱾ ᱩᱱᱤ ᱫᱚ ᱢᱟᱹᱱᱢᱤᱭᱟᱜ ᱵᱷᱟᱹᱞᱟᱹᱭ ᱩᱭᱦᱟᱹᱨᱟ᱾ ᱟᱨ ᱡᱟᱦᱟᱸᱭ ᱥᱩᱠ ᱨᱮ ᱛᱟᱦᱮᱱᱟᱭ, ᱪᱟᱸᱫᱚ ᱵᱚᱸᱜᱟ ᱧᱩᱛᱩᱢ ᱦᱚᱸᱭ ᱦᱤᱲᱤᱧᱟ᱾ ᱟᱨ ᱢᱟᱹᱱᱢᱤ ᱥᱟᱞᱟᱜ ᱥᱩᱞᱩᱠ ᱥᱟᱹᱜᱟᱹᱭ ᱦᱚᱸᱭ ᱵᱟᱹᱜᱤᱭᱟ᱾ ᱵᱟᱹᱜᱤᱭᱟᱭ᱾ ᱟᱭᱟᱜ ᱫᱷᱚᱱ ᱫᱩᱨᱤᱵ ᱛᱟᱦᱮᱱ ᱛᱟᱭ ᱨᱮᱦᱚᱸ, ᱡᱟᱦᱟᱸᱭ ᱫᱷᱟᱨ ᱩᱫᱷᱟᱹᱨ ᱵᱟᱭ ᱮᱢᱟ ᱠᱚᱣᱟ, ᱵᱟᱭ ᱮᱢᱟ ᱠᱚᱣᱟ᱾ ᱟᱨ ᱢᱟᱹᱱᱢᱤ ᱢᱮᱱᱛᱮ ᱢᱟᱹᱱᱢᱤ ᱵᱟᱭ ᱪᱤᱱᱦᱟᱹᱣ ᱠᱚᱣᱟ, ᱚᱱᱟᱛᱮ ᱫᱩᱠ ᱜᱮ ᱤᱧ ᱫᱚ ᱥᱟᱹᱨᱤ ᱯᱮᱲᱟ ᱢᱮᱱᱛᱮᱧ ᱢᱚᱱᱮᱭᱮ ᱠᱟᱱᱟ᱾ ᱟᱪᱪᱷᱟ, ᱟᱪᱪᱷᱟ᱾ ᱱᱚᱜᱼᱚ ᱱᱚᱝᱠᱟᱱ ᱜᱟᱭᱟᱱ ᱦᱩᱭᱩᱜ ᱠᱟᱱᱟ ᱥᱚᱝᱥᱟᱨ ᱯᱷᱮᱸᱫ᱾ ᱦᱚᱸ, ᱦᱚᱸ᱾ ᱱᱚᱜᱼᱚ ᱱᱚᱝᱠᱟ ᱡᱚᱠᱷᱚᱱ ᱨᱟᱡᱽ ᱫᱚᱨᱵᱟᱨ ᱨᱮ ᱨᱟᱡᱟ, ᱢᱚᱱᱛᱨᱤ, ᱠᱟᱨᱡᱤ ᱠᱚ ᱜᱟᱞᱢᱟᱨᱟᱜ ᱠᱟᱱᱟ, ᱩᱱ ᱥᱚᱢᱚᱭ ᱩᱱᱤ ᱢᱤᱫᱴᱟᱝ ᱪᱩᱨᱤᱛ, ᱡᱟᱦᱟᱸᱭ ᱦᱩᱫᱤᱥ, ᱩᱱᱤ ᱦᱩᱫᱤᱥ ᱪᱮᱫ ᱮ ᱢᱮᱱ ᱞᱮᱫᱟ, ᱚᱱᱟ ᱟᱸᱡᱚᱢ ᱛᱟᱵᱚᱱ ᱯᱮ᱾ ᱟᱪᱪᱷᱟ, ᱟᱪᱪᱷᱟ, ᱟᱪᱪᱷᱟ᱾ ᱟᱞᱟᱲᱟ ᱫᱩᱞᱟᱲᱟ ᱥᱚᱦᱟᱜᱟ ᱡᱮᱣᱮᱫ ᱡᱚᱱᱚᱢ᱾ ᱟᱞᱟᱲᱟ ᱫᱩᱞᱟᱲᱟ ᱥᱚᱦᱟᱜᱟ ᱡᱮᱣᱮᱫ ᱡᱚᱱᱚᱢ᱾ ᱥᱟᱫᱮᱨᱮ ᱥᱩᱠᱮ ᱦᱤᱲᱤᱡ ᱪᱟᱸᱫᱚ ᱧᱩᱛᱩᱢ᱾ ᱥᱟᱫᱮᱨᱮ ᱥᱚᱢᱚᱭ ᱩᱱᱤ ᱦᱩᱫᱤᱥᱟ ᱱᱚᱝᱠᱟᱱ ᱥᱮᱨᱮᱧ ᱟᱸᱡᱚᱢ ᱠᱟᱛᱮ, ᱦᱮᱸ᱾ ᱪᱟᱢᱯᱟ ᱨᱤᱱᱤᱡ ᱨᱟᱡᱟ ᱟᱨ ᱟᱭᱤᱡ ᱢᱚᱱᱛᱨᱤ ᱥᱟᱜᱽᱨᱟᱢ ᱟᱨ ᱟᱭᱤᱡ ᱠᱟᱨᱡᱤ ᱞᱩᱪᱷᱢᱚᱱ ᱟᱹᱰᱤ ᱠᱚ ᱦᱟᱦᱟᱲᱟᱭᱮᱱᱟ᱾ ᱢᱮᱱ ᱫᱟᱠᱚ, ᱥᱟᱹᱨᱤ ᱜᱮᱛᱚ ᱟᱵᱚ ᱡᱟᱦᱟᱸ ᱠᱟᱛᱷᱟ ᱠᱩᱫᱟᱹᱣ ᱠᱩᱫᱟᱹᱣ ᱛᱮ ᱵᱟᱝ ᱵᱚᱱ ᱥᱮᱴᱮᱨ ᱫᱟᱲᱮᱭᱟᱜ ᱠᱟᱱ ᱛᱟᱦᱮᱸᱫ, ᱛᱮᱦᱮᱧ ᱩᱱᱤ ᱦᱩᱫᱤᱥ ᱱᱚᱣᱟ ᱠᱟᱛᱷᱟᱭ ᱫᱤᱥᱟᱹᱣᱟᱫ ᱵᱚᱱᱟ᱾ ᱟᱪᱪᱷᱟ᱾ ᱟᱞᱟᱲ ᱫᱩᱞᱟᱹᱲ ᱥᱚᱦᱟᱜᱽ ᱥᱟᱫᱮᱨ ᱢᱟᱹᱱᱢᱤ ᱡᱚᱱᱚᱢ, ᱥᱟᱫᱮᱨ ᱥᱩᱠᱮ ᱦᱤᱲᱤᱧ ᱪᱟᱸᱫᱚ ᱧᱩᱛᱩᱢ᱾ ᱡᱟᱦᱟᱸᱭ ᱢᱟᱹᱱᱢᱤ ᱥᱩᱠ ᱨᱮ ᱛᱟᱦᱮᱱᱟᱭ, ᱦᱮᱸ, ᱦᱮᱸ᱾ ᱪᱟᱸᱫᱚ ᱵᱚᱸᱜᱟ ᱧᱩᱛᱩᱢ ᱦᱚᱸᱭ ᱦᱤᱲᱤᱧᱟ, ᱦᱤᱲᱤᱧᱟᱭ᱾ ᱫᱷᱚᱨᱚᱢ ᱠᱚᱨᱚᱢ ᱵᱟᱭ ᱫᱤᱥᱟᱹᱭᱟ, ᱵᱟᱭ ᱫᱤᱥᱟᱹᱭᱟ᱾ ᱢᱟᱹᱱᱢᱤ ᱦᱚᱸ ᱢᱟᱹᱱᱢᱤ ᱢᱮᱱᱛᱮ ᱵᱟᱭ ᱪᱤᱱᱦᱟᱹᱣ ᱠᱚᱣᱟ᱾ ᱟᱪᱪᱷᱟ᱾ ᱚᱱᱟ ᱠᱟᱛᱷᱟ ᱚᱱᱟ ᱨᱟᱡᱽ ᱫᱚᱨᱵᱟᱨ ᱨᱮ ᱱᱩᱠᱩ ᱠᱚ ᱫᱤᱥᱟᱹ ᱞᱮᱫᱟ᱾ ᱚᱱᱠᱟ ᱜᱮ ᱱᱚᱣᱟ ᱥᱚᱝᱥᱟᱨ ᱯᱷᱮᱱ ᱜᱟᱭᱟᱱ ᱨᱮᱵᱚᱱ ᱧᱮᱞᱟ, ᱢᱤᱫ ᱠᱤᱥᱟᱹᱬ ᱦᱚᱲᱟᱜ ᱠᱟᱛᱷᱟ, ᱡᱟᱦᱟᱸᱭ ᱫᱚ ᱠᱚᱱᱴᱷᱚ ᱧᱩᱛᱩᱢᱟᱭᱟ ᱟᱨ ᱟᱭᱤᱡ ᱚᱲᱟᱜ ᱜᱚᱢᱠᱮ ᱫᱚ ᱫᱟᱱᱜᱤ ᱧᱩᱛᱩᱢᱟᱭᱟ᱾ ᱟᱪᱪᱷᱟ᱾ ᱟᱪᱪᱷᱟ᱾ ᱥᱮᱛᱟᱜ ᱵᱮᱲᱟ ᱠᱤᱱ ᱨᱚᱯᱚᱲ ᱠᱟᱱᱟ᱾ ᱦᱚᱸ᱾ ᱮ ᱜᱳ, ᱱᱚᱣᱟ ᱚᱲᱟᱜ ᱠᱚᱢᱟ ᱡᱷᱩᱨᱟᱹ ᱦᱩᱲᱩ ᱛᱮ ᱯᱮᱨᱮᱡ ᱪᱟᱵᱟᱭᱮᱱᱟ᱾ ᱪᱟᱵᱟᱭᱮᱱᱟ᱾ ᱛᱟᱦᱞᱮ ᱦᱟᱱᱟ ᱢᱟᱨᱟᱝ ᱯᱟᱲᱳ ᱡᱩᱫᱤ ᱵᱚᱱ ᱟᱞᱜᱟᱣᱟ, ᱦᱳᱭ, ᱦᱩᱲᱩ ᱚᱠᱟ ᱨᱮᱵᱚᱱ ᱫᱚᱦᱚᱭᱟ? ᱛᱟᱦᱞᱮ ᱱᱚᱣᱟ ᱡᱷᱩᱨᱟᱹ ᱦᱩᱲᱩ ᱠᱚ ᱯᱳᱭᱞᱳ ᱢᱩᱨᱟᱹᱭ ᱦᱩᱭᱩᱜᱼᱟ᱾ ᱛᱟᱦᱞᱮ ᱦᱟᱱᱟᱴᱟᱜ ᱨᱟᱪᱟ ᱨᱮᱵᱚᱱ ᱢᱩᱨᱟᱹᱭᱟ᱾ ᱛᱟᱦᱞᱮ ᱢᱩᱨᱟᱹᱭ ᱦᱩᱭᱩᱜ ᱠᱷᱟᱱ ᱢᱩᱱᱤᱥ ᱯᱟᱸᱡᱟ ᱠᱚ ᱦᱩᱭᱩᱜᱼᱟ᱾ ᱥᱮᱛᱟᱜ ᱥᱮᱛᱟᱜ ᱢᱩᱱᱤᱥ ᱵᱟᱢ ᱯᱟᱸᱡᱟ ᱞᱮᱠᱷᱟᱱ ᱢᱩᱱᱤᱥ ᱦᱚᱸ ᱵᱟᱠᱚ ᱧᱟᱢᱚᱜᱼᱟ᱾ ᱵᱟᱠᱚ ᱧᱟᱢᱚᱜᱼᱟ᱾ ᱚᱱᱟᱛᱮ ᱩᱱᱤ ᱠᱤᱥᱟᱹᱬ ᱦᱚᱲ ᱠᱚᱱᱴᱷᱚ ᱫᱚ ᱛᱩᱨᱩᱭ ᱜᱟᱱᱰᱟ ᱢᱩᱱᱤᱥ ᱮ ᱯᱟᱸᱡᱟ ᱟᱹᱜᱩ ᱠᱮᱫ ᱠᱚᱣᱟ᱾ ᱟᱪᱪᱷᱟ᱾ ᱛᱩᱨᱩᱭ ᱜᱟᱱᱰᱟ, ᱢᱟᱱᱮ ᱢᱤᱫ ᱤᱥᱤ ᱯᱩᱱᱭᱟᱹ᱾ ᱟᱫᱚ ᱢᱮᱛᱟᱭ ᱠᱟᱱᱟ, "ᱢᱟ ᱫᱟᱠᱟ ᱩᱛᱩ ᱠᱚ ᱤᱥᱤᱱ ᱢᱮ, ᱤᱧ ᱫᱚ ᱫᱷᱟᱹᱱᱟᱹᱲᱤ ᱛᱤᱧ ᱪᱟᱞᱟᱜ ᱠᱟᱱᱟ, ᱠᱚᱸᱦᱰᱟ, ᱨᱟᱹᱥᱩᱱ, ᱯᱮᱸᱭᱟᱡᱽ, ᱯᱷᱩᱴ, ᱜᱟᱹᱫᱷᱟᱹᱨᱤ ᱡᱟᱝ, ᱮᱢᱟᱱ ᱮᱢᱟᱱ ᱤᱛᱟᱹ ᱥᱤᱲᱤᱧ ᱪᱟᱞᱟᱜ ᱠᱟᱱᱟ᱾" ᱟᱪᱪᱷᱟ᱾ ᱟᱪᱪᱷᱟ᱾ ᱟᱨ ᱩᱱᱠᱤᱱ ᱜᱩᱯᱤ ᱜᱤᱫᱽᱨᱟᱹ ᱦᱟᱸᱜ ᱪᱟᱞᱟᱜ ᱟᱹᱠᱤᱱ ᱦᱟᱸᱜ ᱢᱮᱨᱚᱢ ᱜᱩᱯᱤ, ᱵᱷᱤᱰᱤ ᱜᱩᱯᱤ᱾ ᱦᱮᱸ᱾ ᱚᱱᱟ ᱦᱟᱲᱫᱩᱢ ᱠᱷᱮᱲᱟ ᱥᱮᱫ ᱫᱚ ᱟᱞᱚ ᱠᱤᱱ ᱤᱫᱤ ᱠᱚᱢᱟ᱾ ᱟᱪᱪᱷᱟ᱾ ᱪᱮᱫᱟᱜ ᱥᱮ ᱚᱱᱛᱮ ᱨᱮ ᱦᱟᱰᱜᱟᱨᱮ ᱪᱟᱝᱠᱮ ᱠᱟᱱᱟ᱾ ᱛᱟᱦᱞᱮ ᱵᱚᱱ ᱧᱮᱞ ᱢᱟ ᱪᱮᱫ ᱞᱮᱠᱟ ᱥᱤ ᱯᱩᱨᱩᱥ ᱠᱤᱱ ᱨᱚᱯᱚᱲ ᱠᱟᱱᱟ᱾ ᱛᱮᱦᱮᱧ ᱪᱮᱫ ᱠᱚᱠᱤᱱ ᱠᱟᱹᱢᱤᱭᱟ ᱟᱨ ᱜᱩᱯᱤ ᱜᱤᱫᱽᱨᱟᱹ ᱪᱮᱫ ᱠᱚᱠᱚ ᱪᱤᱠᱟᱹᱭᱟ, ᱚᱱᱟ ᱦᱚᱸ ᱱᱩᱭᱮ ᱦᱩᱫᱤᱥ ᱦᱚᱴᱚ ᱟᱠᱚ ᱠᱟᱱᱟ, ᱞᱟᱹᱭ ᱦᱚᱴᱚ ᱟᱠᱚ ᱠᱟᱱᱟ᱾ ᱛᱚᱵᱮ ᱠᱟᱛᱮ ᱢᱤᱫᱴᱟᱝ ᱥᱚᱝᱥᱟᱨ ᱪᱟᱞᱟᱜᱼᱟ᱾ ᱛᱟᱦᱞᱮ ᱩᱱᱤ ᱫᱚᱭ ᱪᱟᱞᱟᱣᱮᱱᱟ ᱫᱷᱟᱹᱱᱟᱹᱲᱤ ᱛᱮ, ᱢᱩᱱᱤᱥ ᱠᱚ ᱦᱮᱡ ᱮᱱᱟ, ᱠᱟᱹᱲᱢᱤ ᱠᱩᱲᱤ ᱠᱚ ᱦᱮᱡ ᱮᱱᱟ, ᱦᱤᱨᱟᱹ ᱡᱤᱨᱟᱹ ᱞᱟᱹᱠᱷᱤᱭᱟᱹ ᱥᱟᱹᱢᱭᱟᱹ, ᱩᱱᱤ ᱠᱤᱥᱟᱹᱬ ᱵᱩᱰᱷᱤ, ᱚᱠᱚᱭ ᱫᱚ ᱵᱤᱛᱠᱤᱞ ᱜᱚᱲᱟ, ᱚᱠᱚᱭ ᱫᱚ ᱜᱟᱹᱭ ᱜᱚᱲᱟ, ᱚᱠᱚᱭ ᱫᱚ ᱨᱟᱪᱟ ᱡᱚᱜ ᱮ ᱵᱟᱦᱟᱞ ᱠᱮᱫ ᱠᱚᱣᱟ᱾ ᱟᱪᱪᱷᱟ᱾ ᱨᱟᱪᱟ ᱠᱚ ᱡᱚᱜ ᱠᱮᱫᱟ ᱟᱨ ᱱᱩᱠᱩ ᱫᱚ ᱢᱩᱨᱟᱹᱭ ᱵᱮᱱᱟᱣ ᱠᱚ ᱪᱷᱩᱴᱟᱹᱣ ᱮᱱᱟ᱾ ᱪᱟᱞᱟᱣ ᱮᱱᱟᱭ ᱫᱷᱟᱹᱱᱟᱹᱲᱤ, ᱥᱮᱱ ᱠᱟᱛᱮ ᱧᱮᱞᱟᱭ, ᱫᱷᱟᱹᱱᱟᱹᱭ ᱞᱟᱹᱭᱫᱟ, ᱫᱷᱟᱹᱱᱟᱹᱭ ᱢᱟᱹᱡᱷᱤ, ᱵᱚᱠᱚᱧ ᱵᱷᱟᱜᱮᱢ ᱦᱮᱡ ᱜᱚᱫ ᱱᱟ, ᱵᱟᱠᱷᱟᱱ ᱤᱛᱟᱹ ᱠᱚᱫᱚ ᱵᱟᱢ ᱧᱟᱢ ᱠᱮᱭᱟ᱾ ᱟᱪᱪᱷᱟ᱾ ᱪᱮᱫᱟᱜ ᱥᱮ ᱨᱳᱡᱽ ᱨᱳᱡᱽ ᱢᱟᱱᱮ ᱜᱟᱹᱰᱤ ᱜᱟᱹᱰᱤ ᱵᱚᱞᱚᱱ ᱠᱟᱱᱟ, ᱩᱨᱤᱡ ᱜᱟᱹᱰᱤ, ᱠᱟᱰᱟ ᱜᱟᱹᱰᱤ, ᱟᱨ 12 ᱵᱤᱜᱷᱟᱹ ᱜᱟᱹᱫᱷᱟᱹᱨᱤ ᱡᱟᱝ ᱤᱧ ᱟᱹᱠᱷᱨᱤᱧ ᱠᱮᱫᱟ᱾ ᱟᱨ ᱯᱷᱩᱴ ᱡᱟᱝ, ᱯᱮᱸᱭᱟᱡᱽ, ᱨᱟᱹᱥᱩᱱ, ᱢᱟᱱᱮ ᱟᱭᱢᱟᱧ ᱟᱹᱠᱷᱨᱤᱧ ᱠᱮᱫᱟ᱾ ᱢᱤᱫ ᱪᱟᱸᱫᱚ ᱛᱮᱜᱮ 12,000 ᱴᱟᱠᱟ ᱠᱤᱫᱟᱹᱧ᱾ ᱟᱪᱪᱷᱟ᱾ ᱡᱟᱦᱟᱸ ᱚᱠᱛᱚ ᱱᱚᱣᱟ ᱜᱟᱭᱟᱱᱮ ᱚᱞ ᱞᱮᱫᱟ, ᱦᱚᱸ᱾ ᱩᱱ ᱠᱷᱚᱱᱮᱢ ᱦᱤᱥᱟᱹᱵ ᱞᱮᱠᱷᱟᱱ ᱚᱱᱟ 12,000 ᱛᱮ ᱦᱩᱭᱩᱜᱼᱟ 12 ᱞᱟᱠᱷ᱾ ᱟᱫᱚ ᱨᱩᱣᱟᱹᱲ ᱦᱮᱡ ᱠᱟᱛᱮ ᱟᱫᱚ ᱢᱮᱛᱟᱭ ᱠᱟᱱᱟ, "ᱛᱟᱦᱞᱮ ᱜᱟᱯᱟ ᱜᱟᱹᱰᱤ ᱟᱛᱮᱧ ᱦᱤᱡᱩᱜ ᱠᱟᱱᱟ, ᱚᱱᱟ ᱠᱚ ᱤᱛᱟᱹᱧ ᱤᱫᱤᱭᱟ᱾" ᱟᱫᱚ ᱦᱮᱡ ᱠᱟᱛᱮ ᱢᱮᱛᱟᱭ ᱠᱟᱱᱟᱭ, ᱪᱮᱫ ᱮ ᱢᱮᱛᱟᱭ ᱠᱟᱱᱟ? ᱟᱭᱳ ᱚᱲᱟᱜ ᱨᱮ ᱢᱮᱱᱫᱟ, "ᱢᱟ, ᱱᱚᱜᱼᱚᱭ ᱞᱚᱴᱟ ᱫᱟᱜ ᱤᱧ ᱥᱩᱨᱟᱫ ᱢᱮᱭᱟ, ᱦᱚᱸ᱾ ᱡᱟᱸᱜᱟ ᱠᱚ ᱟᱹᱨᱩᱵ ᱯᱷᱟᱨᱪᱟᱜ ᱢᱮ ᱟᱨ ᱱᱚᱜᱼᱚᱭ ᱜᱟᱢᱪᱷᱟ ᱟᱨ ᱥᱩᱱᱩᱢ ᱛᱩᱯᱩ ᱦᱤᱡᱩᱜ ᱢᱮ᱾ ᱟᱪᱪᱷᱟ, ᱟᱪᱪᱷᱟ᱾ ᱟᱨ ᱵᱟᱠᱷᱟᱱ ᱱᱚᱰᱮ ᱠᱩᱧ ᱨᱮᱜᱮᱧ ᱫᱩᱞ ᱜᱚᱫ ᱟᱢᱟ, ᱛᱩᱯᱩ ᱜᱚᱫᱚᱜ ᱢᱮ᱾" ᱟᱫᱚ ᱞᱟᱹᱭᱟ, "ᱛᱩᱯᱩ ᱠᱷᱟᱱᱤᱧ ᱛᱩᱯᱩᱱᱟ, ᱢᱩᱱᱤᱥ ᱫᱟᱠᱟ ᱠᱚ ᱡᱚᱢ ᱟᱠᱟᱫᱟ?" ᱢᱟᱱᱮ ᱦᱟᱱᱠᱩᱣᱟᱜ ᱠᱟᱛᱷᱟᱭ ᱩᱭᱦᱟᱹᱨ ᱮᱫᱟ᱾ ᱟᱪᱪᱷᱟ᱾ ᱟᱫᱚ ᱢᱮᱱᱫᱟ, "ᱦᱮᱸ, ᱩᱱᱠᱩ ᱫᱚ ᱮᱱᱟᱝ ᱨᱮᱠᱚ ᱡᱚᱢ ᱟᱠᱟᱫᱟ, ᱢᱟ ᱟᱢ ᱜᱮ ᱩᱥᱟᱹᱨᱟ ᱡᱚᱢ ᱢᱮ, ᱟᱨ ᱵᱟᱠᱷᱟᱱ ᱱᱚᱰᱮ ᱠᱩᱧ ᱨᱮᱜᱮᱧ ᱫᱩᱞ ᱜᱚᱫ ᱟᱢᱟ᱾" ᱦᱚᱸ᱾ ᱛᱟᱦᱞᱮ ᱱᱚᱜᱼᱚᱭ ᱡᱮ ᱥᱤ ᱯᱩᱨᱩᱥᱟᱜ ᱢᱮᱞ, ᱱᱚᱣᱟ ᱥᱚᱝᱥᱟᱨ ᱯᱷᱮᱫ ᱜᱟᱭᱟᱱ ᱨᱮ, ᱱᱚᱣᱟ ᱦᱩᱭᱩᱜ ᱠᱟᱱᱟ ᱠᱚᱵᱤᱜᱩᱨᱩᱣᱟᱜ ᱥᱤᱠᱠᱷᱟᱹ ᱟᱵᱚ ᱴᱷᱮᱱ ᱫᱚᱦᱚ ᱦᱚᱴᱚ ᱟᱠᱟᱫᱟ᱾ ᱟᱪᱪᱷᱟ, ᱟᱪᱪᱷᱟ᱾ ᱟᱫᱚ ᱩᱱ ᱨᱮᱠᱤᱱ ᱨᱚᱯᱚᱲ ᱠᱟᱱᱟ, "ᱮᱜᱳ, ᱤᱧ ᱫᱩᱧ ᱵᱟᱰᱟᱭ ᱛᱟᱦᱮᱸᱫ ᱟᱵᱚ ᱫᱚ ᱟᱹᱰᱤ ᱢᱟᱨᱟᱝ ᱪᱟᱹᱥᱤ ᱠᱟᱱᱟ ᱵᱚᱱ᱾ ᱟᱪᱪᱷᱟ᱾ ᱢᱮᱱᱠᱷᱟᱱ ᱫᱷᱟᱹᱱᱟᱹᱰᱤ ᱪᱟᱞᱟᱣ ᱠᱟᱛᱮᱧ ᱵᱟᱰᱟᱭ ᱠᱮᱫᱟ, ᱩᱱᱤ 12 ᱵᱤᱜᱷᱟᱹ, ᱦᱳᱭ, 12 ᱵᱤᱜᱷᱟᱹ ᱦᱟᱥᱟ ᱚᱱᱟ ᱦᱩᱲᱩ ᱪᱟᱣᱞᱮ ᱢᱩᱨᱟᱹᱭ ᱛᱮᱜᱮ ᱯᱮᱨᱮᱡ ᱟᱠᱟᱱ ᱛᱟᱭᱟ᱾ ᱟᱪᱪᱷᱟ᱾ ᱟᱨ ᱦᱟᱴ ᱵᱟᱡᱟᱨ ᱞᱮᱠᱟ ᱦᱮᱨᱮᱞ ᱢᱟᱹᱡᱩ ᱚᱸᱰᱮ ᱠᱟᱹᱢᱤᱱ ᱢᱩᱱᱤᱥ ᱠᱚ ᱠᱷᱟᱴᱟᱜ ᱠᱟᱱᱟ᱾ ᱟᱨ ᱢᱤᱫ ᱟᱲᱟ ᱜᱟᱹᱫᱷᱟᱹᱨᱤ ᱡᱟᱝ ᱤᱛᱟᱹᱭ ᱟᱹᱠᱷᱨᱤᱧ ᱟᱠᱟᱫᱟ᱾ ᱟᱨ ᱟᱵᱚ ᱴᱷᱮᱱ ᱫᱚ ᱡᱟᱹᱱᱤᱡ ᱢᱤᱫ ᱡᱷᱩᱱᱩᱠ ᱜᱟᱱ ᱦᱚᱸ ᱵᱟᱹᱱᱩᱜᱼᱟ᱾ ᱛᱟᱦᱞᱮ ᱪᱮᱫ ᱞᱮᱠᱟᱱ ᱠᱟᱛᱷᱟ ᱠᱚᱵᱤᱜᱩᱨᱩᱭ ᱚᱞ ᱦᱚᱴᱚ ᱟᱠᱟᱫᱟ ᱡᱮ ᱱᱚᱜᱼᱚ ᱱᱚᱝᱠᱟ ᱥᱤ ᱯᱩᱨᱩᱥ ᱨᱚᱯᱚᱲᱚᱜ ᱦᱩᱭᱩᱜᱼᱟ, ᱛᱚᱵᱮᱱᱟ ᱥᱚᱝᱥᱟᱨ ᱨᱮᱱᱟᱜ ᱠᱟᱹᱢᱤ ᱛᱚᱨᱟᱜᱼᱟ᱾ ᱦᱳᱭ, ᱟᱫᱚ ᱚᱱᱟᱛᱮ ᱢᱮᱱᱫᱟᱭ ᱡᱮ ᱟᱵᱚ ᱫᱚ ᱟᱭᱢᱟ ᱨᱚᱠᱚᱢ ᱠᱟᱹᱢᱤ ᱠᱟᱡᱽ ᱦᱩᱭᱩᱜ ᱛᱟᱵᱚᱱᱟ, ᱛᱚᱵᱮᱭᱮᱱᱟ ᱜᱮ ᱟᱵᱚᱣᱟᱜ ᱥᱚᱝᱥᱟᱨ ᱪᱟᱞᱟᱜᱼᱟ᱾ ᱟᱫᱚ ᱩᱱ ᱨᱮᱱᱟᱜ ᱢᱤᱫᱴᱟᱝ ᱥᱮᱨᱮᱧ᱾ ᱦᱳᱭ, ᱚᱱᱟ ᱯᱟᱹᱨᱤ ᱵᱚᱱ ᱟᱸᱡᱚᱢ ᱜᱚᱫ ᱞᱮᱜᱮ᱾ ᱩᱲᱩᱡ ᱯᱩᱴᱩᱡ ᱠᱟᱹᱢᱤ ᱢᱮ, ᱡᱚᱢ ᱧᱩ ᱨᱮ ᱱᱮᱭᱟᱢ ᱢᱮ, ᱡᱚᱢ ᱧᱩ ᱨᱮ ᱱᱮᱭᱟᱢ ᱢᱮ, ᱦᱚᱲᱢᱚ ᱨᱮ ᱫᱚᱦᱚ ᱠᱟᱛᱟᱢ ᱫᱟᱲᱮ, ᱦᱟᱭ ᱦᱚᱲᱢᱚ ᱨᱮ ᱫᱚᱦᱚ ᱠᱟᱛᱟᱢ ᱫᱟᱲᱮ᱾ ᱩᱲᱩᱡ ᱯᱩᱴᱩᱡ ᱠᱟᱹᱢᱤ ᱢᱮ, ᱡᱚᱢ ᱧᱩ ᱨᱮ ᱱᱮᱭᱟᱢ ᱢᱮ, ᱡᱚᱢ ᱧᱩ ᱨᱮ ᱱᱮᱭᱟᱢ ᱪᱟᱸᱫᱚ ᱵᱚᱸᱜᱟ ᱥᱮᱵᱟ ᱠᱟᱛᱮ, ᱦᱮᱸ᱾ ᱥᱚᱝᱥᱟᱨ ᱨᱮ ᱥᱤ ᱯᱩᱨᱩᱥ ᱢᱤᱞ ᱛᱟᱦᱮᱸ ᱠᱟᱛᱮ, ᱦᱳᱭ᱾ ᱩᱲᱩᱡ ᱯᱩᱴᱩᱡ ᱠᱟᱹᱢᱤ ᱢᱮ ᱟᱨ ᱡᱚᱢ ᱧᱩ ᱨᱮ ᱱᱮᱭᱟᱢ ᱢᱮ᱾ ᱟᱪᱪᱷᱟ᱾ ᱢᱟᱱᱮ ᱟᱹᱛᱷᱟᱹᱲᱤ ᱡᱚᱢ ᱨᱮᱱᱟᱜ ᱠᱟᱛᱷᱟ ᱫᱚ ᱵᱟᱭ ᱢᱮᱱ ᱟᱠᱟᱫᱟ᱾ ᱟᱪᱪᱷᱟ, ᱟᱪᱪᱷᱟ᱾ ᱟᱨ ᱪᱷᱩᱴᱟᱹᱜ ᱢᱮ ᱟᱥᱟᱲ ᱟᱸᱜᱷᱟᱲ, ᱡᱚᱜᱟᱲ ᱢᱮ ᱪᱟᱣᱞᱮ ᱦᱩᱲᱩ, ᱛᱚᱵᱮ ᱛᱚ ᱵᱤᱨ ᱠᱤᱢᱤᱨᱮᱢ ᱥᱳᱲᱮ᱾ ᱟᱫᱚ ᱱᱚᱜᱼᱚ ᱱᱚᱝᱠᱟ ᱱᱟᱦᱟᱜ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱫᱚ ᱟᱵᱚᱭ ᱫᱚᱦᱚ ᱦᱚᱴᱚ ᱠᱟᱫ ᱵᱚᱱᱟ᱾ ᱟᱨ ᱱᱚᱣᱟ ᱠᱚᱵᱚᱱ ᱯᱟᱲᱦᱟᱣ ᱞᱮᱠᱷᱟᱱ ᱟᱨ ᱟᱵᱚ ᱠᱟᱹᱢᱤ ᱨᱮᱵᱚᱱ ᱞᱟᱜᱟᱣ ᱞᱮᱠᱷᱟᱱ ᱟᱵᱚᱣᱟᱜ ᱥᱚᱝᱥᱟᱨ ᱦᱚᱸ ᱚᱱᱠᱟ ᱜᱮ ᱥᱩᱠᱷᱤᱜᱼᱟ, ᱥᱟᱱᱛᱤᱜᱼᱟ᱾ ᱥᱟᱱᱛᱤᱜᱼᱟ᱾ ᱛᱚᱵᱮ ᱠᱷᱟᱱ ᱱᱮᱛᱟᱨ ᱫᱚ ᱢᱟ ᱯᱟᱲᱦᱟᱣ ᱜᱮ ᱵᱟᱠᱚ ᱯᱟᱲᱦᱟᱜ ᱠᱟᱱ ᱫᱚ᱾ ᱦᱮᱸ? ᱱᱮᱛᱟᱨ ᱢᱟ ᱯᱟᱲᱦᱟᱣ ᱜᱮ ᱵᱟᱠᱚ ᱯᱟᱲᱦᱟᱜ ᱠᱟᱱ᱾ ᱵᱟᱠᱚ ᱯᱟᱲᱦᱟᱜ ᱠᱟᱱᱟ᱾ ᱵᱟᱝ, ᱵᱟᱝ᱾ ᱪᱮᱫ ᱞᱮᱠᱟ ᱨᱮ ᱵᱟᱠᱚ ᱯᱟᱲᱦᱟᱜ ᱠᱟᱱᱟ? ᱟᱨ ᱜᱚᱢᱠᱮ ᱢᱟ ᱢᱮᱱ ᱮᱫᱟᱭ, ᱡᱩᱨᱟᱹ ᱞᱟᱹᱭᱫᱟᱭ, "ᱯᱟᱲᱦᱟᱜ ᱢᱮ, ᱯᱟᱲᱦᱟᱜ ᱯᱮ᱾" ᱦᱮᱸ᱾ ᱟᱨ ᱟᱞᱮ ᱢᱟ ᱵᱷᱚᱞᱮ ᱢᱟ, ᱦᱮᱸ? ᱚᱱᱮ ᱛᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱵᱮᱱᱟᱣᱟᱫ ᱵᱚᱱᱟᱭ᱾ ᱟᱨ ᱪᱤᱠᱟᱹᱛᱮ ᱵᱟᱵᱚᱱ ᱯᱟᱲᱦᱟᱜ ᱠᱟᱱᱟ? ᱚᱠᱚᱭ ᱵᱟᱭ ᱯᱟᱲᱦᱟᱜ ᱠᱟᱱᱟ? ᱵᱟᱭ ᱯᱟᱲᱦᱟᱜ ᱠᱟᱱᱟ, ᱟᱞᱮ ᱚᱱᱛᱮ ᱫᱚ ᱵᱟᱠᱚ ᱯᱟᱲᱦᱟᱜ ᱠᱟᱱᱟ᱾ ᱪᱮᱠᱟ ᱵᱟᱠᱚ ᱯᱟᱲᱦᱟᱜ ᱠᱟᱱᱟ? ᱪᱮᱠᱟ ᱵᱟᱠᱚ ᱯᱟᱲᱦᱟᱜ ᱠᱟᱱᱟ? ᱚᱱᱠᱟ ᱪᱮᱫ ᱤᱧ ᱞᱟᱹᱭᱟᱢᱟ, ᱟᱞᱮ ᱚᱸᱰᱮ ᱚᱱᱮ ᱢᱤᱫᱴᱟᱝ ᱦᱟᱲᱟᱢ ᱵᱩᱲᱦᱤ ᱨᱮᱱ ᱢᱤᱫᱴᱟᱝ ᱛᱟᱹᱠᱤᱱ ᱜᱤᱫᱽᱨᱟᱹ᱾ ᱟᱫᱚ ᱩᱱᱤ ᱮᱸᱜᱟᱛ ᱛᱮᱫ ᱫᱚ, ᱩᱱᱤ ᱜᱤᱫᱽᱨᱟᱹ ᱮᱸᱜᱟᱛ ᱛᱮᱫ ᱫᱚ ᱚᱱᱟ ᱪᱮᱫ ᱞᱤᱧ ᱞᱟᱹᱭᱟᱢᱟ, ᱚᱱᱠᱟ ᱦᱚᱨ ᱫᱷᱟᱨᱮ ᱠᱚᱨᱮ ᱜᱚᱴᱟ ᱦᱟᱺᱰᱤ ᱠᱚᱭ ᱟᱹᱠᱷᱨᱤᱧ ᱵᱟᱲᱟᱭᱟ᱾ ᱡᱟᱦᱟᱸ ᱛᱤᱱᱟᱹᱜ ᱜᱮ ᱯᱩᱭᱥᱟᱹ ᱦᱩᱭᱩᱜ ᱛᱟᱭᱟ᱾ ᱟᱪᱪᱷᱟ, ᱟᱪᱪᱷᱟ, ᱟᱪᱪᱷᱟ᱾ ᱟᱫᱚ ᱪᱮᱫ ᱮ ᱢᱮᱱᱟ? ᱟᱫᱚ ᱚᱱᱟ ᱦᱟᱺᱰᱤ ᱟᱹᱠᱷᱨᱤᱧ ᱟᱹᱠᱷᱨᱤᱧ ᱛᱮ ᱟᱫᱚ ᱩᱱᱤ ᱦᱚᱸ ᱚᱠᱟ ᱞᱮᱠᱟᱨᱮ ᱧᱩ ᱠᱚᱫᱚᱭ ᱥᱮᱬᱟ ᱜᱚᱫ ᱟᱠᱟᱫᱟ᱾ ᱢᱟᱱᱮ ᱟᱫᱚ ᱪᱟᱠᱷᱟ ᱪᱟᱠᱷᱟ ᱛᱮ? ᱦᱚᱸ, ᱪᱟᱠᱷᱟ ᱪᱟᱠᱷᱟ ᱛᱮᱜᱮ᱾ ᱟᱫᱚ ᱵᱟᱭ ᱪᱟᱠᱷᱟ ᱞᱮᱠᱷᱟᱱ ᱫᱚ ᱪᱮᱫ ᱞᱮᱠᱟᱨᱮ ᱦᱟᱸᱜ ᱠᱷᱟᱱ ᱡᱟᱦᱟᱸ ᱞᱮᱠᱟ ᱮᱢᱟ ᱠᱚ ᱠᱷᱟᱱ ᱢᱟ ᱵᱟᱠᱚ ᱠᱩᱥᱤᱭᱟᱜᱼᱟ᱾ ᱮ ᱵᱟᱵᱟ᱾ ᱦᱳᱭ᱾ ᱦᱳᱭ᱾ ᱟᱫᱚ ᱪᱮᱫ ᱮ ᱢᱮᱱᱟ? ᱟᱫᱚ ᱡᱟᱦᱟᱸᱭ ᱡᱩᱫᱤ ᱠᱩᱞᱤᱭᱮᱭᱟ, ᱞᱟᱹᱭᱟ, "ᱮ ᱯᱮᱲᱟ ᱟᱭᱳ, ᱞᱟᱹᱭᱟ ᱥᱤᱵᱤᱞᱟ ᱥᱮ ᱵᱟᱝ ᱥᱤᱵᱤᱞᱟ? ᱦᱳᱭ, ᱟᱫᱚ ᱦᱳᱭ᱾ ᱩᱱ ᱫᱚ ᱟᱡ ᱜᱮ ᱢᱮᱱ ᱜᱚᱫᱟ, "ᱵᱟᱝᱟ ᱵᱟᱹᱵᱩᱧ ᱪᱟᱠᱷᱟ ᱟᱠᱟᱫᱟ ᱵᱟᱝ?" ᱦᱳᱭ, ᱩᱱ ᱫᱚ ᱢᱮᱱᱟ, "ᱪᱟᱠᱷᱟ ᱟᱠᱟᱫᱟᱹᱧ, ᱥᱤᱵᱤᱞ ᱜᱮᱭᱟ᱾" ᱮ ᱵᱟᱵᱟ᱾ ᱟᱫᱚ ᱪᱟᱠᱷᱟ ᱪᱟᱠᱷᱟ ᱛᱮ ᱚᱱᱠᱟ ᱜᱮ ᱟᱡ ᱦᱚᱸ ᱰᱷᱮᱨ ᱧᱩᱭ ᱥᱮᱬᱟ ᱟᱠᱟᱫᱟ᱾ ᱟᱫᱚ ᱥᱮᱬᱟ ᱟᱠᱟᱫ ᱠᱷᱟᱱ ᱚᱱᱠᱟ ᱜᱮ ᱟᱹᱭᱩᱵ ᱵᱮᱲᱟ ᱱᱟᱦᱟᱜ ᱩᱱᱤ ᱜᱤᱫᱽᱨᱟᱹ, ᱩᱱᱤ ᱟᱯᱟᱛ ᱛᱮ ᱱᱟᱦᱟᱜ ᱠᱷᱟᱱ ᱩᱱᱤ ᱟᱡ ᱵᱟᱵᱟᱭ ᱢᱮᱛᱟᱭ ᱠᱟᱱᱟ ᱩᱱᱤ ᱜᱤᱫᱽᱨᱟᱹ᱾ ᱦᱮᱸ᱾ ᱢᱮᱛᱟᱭ ᱠᱟᱱᱟ, "ᱮ ᱵᱮᱴᱟ, ᱢᱟ ᱯᱟᱲᱦᱟᱜ ᱢᱮᱭᱟ᱾ ᱟᱢ ᱦᱟᱯᱮ ᱚᱱᱟ ᱫᱟᱠᱟ ᱠᱚ ᱤᱥᱤᱱᱚᱜ ᱠᱟᱱᱟ, ᱟᱢ ᱟᱭᱳ ᱫᱟᱠᱟ ᱪᱚᱸᱫᱟ ᱟᱠᱟᱫᱟ᱾ ᱫᱟᱠᱟ ᱠᱚ ᱡᱚᱢ ᱠᱟᱛᱮ ᱟᱫᱚ ᱞᱟᱝ ᱡᱟᱹᱯᱤᱫᱟ ᱱᱟᱦᱟᱜ᱾" ᱟᱪᱪᱷᱟ, ᱟᱪᱪᱷᱟ᱾ ᱟᱫᱚ ᱩᱱᱤ ᱟᱡ ᱵᱟᱵᱟ ᱫᱚ ᱚᱱᱟ ᱪᱷᱟᱹᱱᱤ ᱜᱮ ᱜᱮᱫ ᱠᱟᱱᱟᱭ ᱰᱟᱝᱨᱟ ᱞᱟᱜᱟᱫ᱾ ᱟᱫᱚ ᱩᱱᱤ ᱢᱟ ᱦᱟᱱᱮ ᱪᱟᱠᱷᱟ ᱪᱟᱠᱷᱟ ᱛᱮ, ᱫᱤᱱᱟᱹᱢ ᱪᱟᱠᱷᱟ ᱪᱟᱠᱷᱟ ᱛᱮ ᱧᱩ ᱢᱟᱭ ᱯᱟᱹᱨᱠᱟᱹᱣ ᱧᱚᱜ ᱠᱟᱱᱟ ᱥᱮ᱾ ᱟᱨ ᱫᱤᱱᱟᱹᱢ ᱜᱮ ᱦᱟᱺᱰᱤ ᱫᱚ ᱛᱟᱦᱮᱱ ᱛᱟᱭᱟ ᱢᱤᱫᱴᱟᱹᱝ ᱫᱚ᱾ ᱟᱪᱪᱷᱟ, ᱟᱪᱪᱷᱟ᱾ ᱦᱳᱭ, ᱟᱫᱚ ᱞᱟᱹᱭᱫᱟ, ᱤᱥᱤᱱ ᱦᱟᱱᱟ ᱫᱟᱠᱟ ᱠᱚ ᱪᱚᱸᱫᱟ ᱠᱮᱫᱟ, ᱵᱟᱝ ᱠᱟᱹᱴᱤᱡ ᱤᱧ ᱥᱚᱸᱰᱨᱚᱡ ᱟᱱ ᱜᱮ᱾ ᱟᱫᱚ ᱪᱮᱫ ᱮ ᱢᱮᱱᱟ, ᱩᱱᱤ ᱥᱚᱸᱰᱨᱚᱡ ᱥᱚᱸᱰᱨᱚᱡ ᱛᱮ ᱦᱟᱸᱜ ᱠᱷᱟᱱ ᱟᱫᱚᱭ ᱥᱚᱸᱰᱨᱚᱡ ᱰᱷᱮᱨ ᱧᱚᱜ ᱠᱟᱫᱟ᱾ ᱮ ᱵᱟᱵᱟ᱾ ᱟᱫᱚ ᱰᱷᱮᱨ ᱧᱚᱜ ᱠᱟᱜ ᱠᱷᱟᱱ, ᱟᱫᱚ ᱫᱟᱠᱟ ᱠᱚᱦᱚᱸ ᱦᱟᱱᱮ ᱪᱚᱸᱫᱟ ᱜᱤᱰᱤ ᱠᱟᱛᱮ ᱪᱮᱫ ᱮᱢ ᱞᱟᱹᱭᱟ, ᱯᱤᱸᱰᱟᱹ ᱪᱮᱛᱟᱱ ᱨᱮ ᱟᱫᱚ ᱡᱮᱞᱮᱧ ᱡᱮᱞᱮᱧ ᱮ ᱫᱩᱲᱩᱵ ᱟᱠᱟᱱᱟ, ᱡᱮᱞᱮᱧ ᱛᱮ ᱫᱩᱲᱩᱵ ᱮᱱᱟ᱾ ᱦᱳᱭ᱾ ᱟᱫᱚ ᱢᱤᱫ ᱜᱷᱟᱹᱲᱤᱡ ᱯᱚᱨᱮ ᱠᱷᱟᱱ ᱜᱮ ᱩᱱᱤ ᱜᱤᱫᱽᱨᱟᱹ ᱴᱟᱴᱠᱟᱭ ᱜᱳᱞ ᱜᱚᱫ ᱠᱮᱫᱟ᱾ ᱦᱚᱸ᱾ ᱦᱳᱭ᱾ ᱛᱟᱨ ᱢᱟᱱᱮ ᱠᱟᱨᱮᱱᱴ ᱟᱞᱚ ᱦᱚᱸ ᱦᱮᱡ ᱟᱠᱟᱱ ᱨᱮᱦᱚᱸ ᱪᱮᱫ ᱮᱢ ᱢᱮᱱᱟ, ᱚᱱᱟ ᱡᱷᱩᱯᱩ ᱡᱷᱩᱯᱩ ᱟᱠᱟᱱᱟ᱾ ᱦᱚᱸ᱾ ᱞᱳ ᱵᱷᱳᱞᱴᱮᱡᱽ ᱧᱚᱜ ᱟᱠᱟᱱᱟ᱾ ᱟᱪᱪᱷᱟ᱾ ᱟᱫᱚ ᱜᱳᱞ ᱜᱚᱫ ᱠᱮᱫᱟ ᱩᱱᱤ ᱜᱤᱫᱽᱨᱟᱹ ᱞᱟᱹᱭᱟ, "ᱮ ᱵᱟ, ᱮ ᱵᱟ", ᱢᱮᱱᱫᱟ, "ᱢᱟᱨᱟᱝ ᱵᱤᱧ, ᱢᱟᱨᱟᱝ ᱵᱤᱧ, ᱢᱟᱨᱟᱝ ᱵᱤᱧ᱾" ᱮ ᱵᱟᱵᱟ᱾ ᱦᱳᱭ᱾ ᱵᱤᱧ᱾ ᱟᱫᱚ ᱦᱳᱭ, ᱟᱫᱚ ᱩᱱᱤ ᱟᱯᱟᱛ ᱜᱤᱫᱽᱨᱟᱹ ᱟᱡ ᱢᱟ ᱢᱮᱛᱟᱭ ᱠᱟᱱᱟ᱾ ᱟᱫᱚ ᱡᱚᱠᱷᱚᱱ ᱟᱫᱚᱭ ᱞᱟᱹᱭᱫᱟ, "ᱚᱠᱟ ᱵᱤᱧ, ᱚᱠᱟᱨᱮ ᱪᱤᱞᱤ ᱵᱤᱧ ᱭᱟ?" ᱦᱮᱸ᱾ ᱦᱮᱸ, ᱡᱚᱠᱷᱚᱱ ᱦᱮᱡ ᱠᱟᱛᱮ ᱫᱟᱹᱲ ᱦᱮᱡ ᱠᱟᱛᱮ ᱧᱮᱞᱮ, ᱵᱟᱝ, ᱥᱟᱹᱨᱤ ᱜᱮ ᱢᱤᱫᱴᱟᱝ ᱵᱤᱧ ᱫᱚ ᱦᱤᱡᱩᱜ ᱠᱟᱱᱟ ᱠᱤᱲᱪᱚᱝ ᱠᱚᱲᱪᱚᱝ᱾ ᱮ ᱵᱟᱵᱟ᱾ ᱦᱮᱸ, ᱡᱚᱠᱷᱚᱱ ᱦᱤᱡᱩᱜ ᱠᱟᱱᱟ, ᱞᱟᱹᱭᱫᱟ, "ᱛᱩᱨ ᱵᱚᱥᱮ ᱦᱟᱯᱮ ᱦᱟᱸᱜ ᱠᱷᱟᱱ ᱢᱟᱨᱟᱝ ᱧᱚᱜ ᱢᱤᱫᱴᱟᱝ ᱢᱚᱴᱟ ᱧᱚᱜ ᱰᱟᱸᱰᱟᱭ ᱧᱟᱢ ᱠᱮᱫ ᱠᱷᱟᱱ", ᱞᱟᱹᱭᱫᱟ, "ᱱᱚᱛᱮ ᱜᱮᱢ ᱦᱤᱡᱩᱜ ᱠᱟᱱᱟ, ᱜᱤᱫᱽᱨᱟᱹᱢ ᱡᱚᱢᱮ ᱞᱟᱹᱜᱤᱫ?" ᱛᱟᱦᱞᱮ ᱮᱠᱫᱚᱢ ᱵᱚᱦᱚᱜ ᱧᱮᱞᱛᱮ ᱵᱟᱭ ᱫᱟᱞ ᱠᱮᱫᱮᱭᱟ᱾ ᱮ ᱵᱟᱵᱟ᱾ ᱡᱚᱠᱷᱚᱱᱮ ᱫᱟᱞ ᱠᱮᱫᱮᱭᱟ, ᱵᱚᱦᱚᱜ ᱧᱮᱞᱛᱮ ᱢᱮᱛᱟᱢ ᱠᱟᱹᱱᱟᱹᱧ ᱪᱷᱟᱯᱚᱞ ᱜᱮ᱾ ᱪᱷᱟᱯᱚᱞ ᱮᱱᱟ᱾ ᱦᱳᱭ᱾ ᱮ ᱵᱟᱵᱟ᱾ ᱮᱠᱫᱚᱢ ᱪᱷᱟᱯᱚᱞ ᱜᱮ ᱫᱟᱞ ᱠᱮᱫᱮᱭᱟ᱾ ᱟᱫᱚ ᱧᱮᱞ ᱡᱩᱛᱮ ᱠᱟᱱᱟ, ᱞᱟᱹᱭ, "ᱪᱤᱞᱤ ᱵᱤᱧ ᱭᱟ ᱱᱚᱝᱠᱟ ᱫᱚ?" ᱟᱫᱚ ᱧᱮᱞᱮ ᱠᱟᱱ ᱫᱚ ᱞᱟᱹᱭᱫᱟ, "ᱚᱠᱟ ᱥᱮᱫ ᱠᱷᱚᱱᱮ ᱦᱮᱡ ᱟᱠᱟᱱᱟ ᱛᱚᱵᱮ?" ᱟᱫᱚ ᱧᱮᱞᱮ ᱠᱟᱱᱟ, ᱦᱟᱱᱮ ᱟᱡ ᱡᱮ ᱡᱷᱟᱹᱞ ᱡᱷᱟᱹᱞ ᱮ ᱫᱚ, ᱦᱟᱱᱮ ᱡᱷᱟᱹᱞ ᱡᱷᱟᱹᱞ ᱛᱮ ᱫᱩᱲᱩᱵ ᱟᱠᱟᱱ ᱫᱚ, ᱚᱸᱰᱮ ᱠᱷᱚᱱ ᱜᱮ ᱩᱱᱤ ᱵᱤᱧ ᱫᱚᱭ ᱦᱮᱡ ᱟᱠᱟᱱᱟ ᱠᱟᱲᱪᱟᱝ ᱠᱩᱲᱪᱩᱝ᱾ ᱟᱫᱚ ᱦᱮᱡ ᱟᱠᱟᱱ ᱛᱮ, ᱟᱫᱚᱭ ᱞᱟᱹᱭᱫᱟ, "ᱮ ᱵᱮᱴᱟ, ᱱᱩᱭ ᱫᱚ ᱵᱤᱧ ᱜᱮᱭᱟᱭ ᱵᱟᱝ ᱠᱟᱱᱟ, ᱱᱩᱭ ᱫᱚ ᱟᱢ ᱟᱭᱳ ᱜᱮ ᱟᱲᱟᱜ ᱟᱠᱟᱫᱮᱭᱟ ᱱᱩᱭ ᱵᱤᱧ ᱫᱚ᱾" ᱮ ᱵᱟᱵᱟ᱾ ᱦᱮᱸ᱾ ᱟᱫᱚ ᱱᱚᱜᱼᱚ ᱱᱚᱝᱠᱟ ᱪᱮᱫ ᱮᱢ ᱞᱟᱹᱭᱟ, ᱜᱤᱫᱽᱨᱟᱹ ᱯᱟᱲᱦᱟᱜ ᱫᱩᱲᱩᱵ ᱠᱷᱟᱱ ᱜᱮ ᱟᱫᱚ ᱦᱟᱱᱮ ᱵᱤᱧ ᱮ ᱵᱚᱛᱚᱨᱟᱭᱟ᱾ ᱵᱤᱧ ᱮ ᱦᱟᱱᱮ ᱵᱚᱛᱚᱨ᱾ ᱵᱚᱛᱚᱨ ᱟᱠᱟᱱ ᱫᱚ ᱚᱱᱟᱛᱮ ᱵᱟᱠᱚ ᱯᱟᱲᱦᱟᱜ ᱠᱟᱱᱟ᱾ ᱟᱪᱪᱷᱟ᱾ ᱦᱳᱭ, ᱵᱟᱠᱷᱟᱱ ᱫᱚ ᱯᱟᱲᱦᱟᱜ ᱫᱚ ᱢᱟ ᱞᱟᱹᱭ ᱢᱮ ᱥᱟᱹᱨᱤ ᱠᱟᱛᱷᱟ᱾ ᱚᱱᱟ ᱜᱮᱠᱚ ᱢᱮᱱᱟ, ᱞᱟᱹᱭᱟ ᱠᱚ, ᱟᱭᱳ ᱦᱚᱲ ᱫᱚ ᱦᱟᱺᱰᱤ ᱯᱟᱹᱣᱨᱟᱹ ᱧᱩ ᱵᱩᱞ ᱞᱮᱱᱠᱷᱟᱱ ᱵᱟᱢ ᱧᱟᱢᱟ ᱢᱟᱹᱱ, ᱦᱚᱸ᱾ ᱟᱨ ᱟᱭᱳ ᱦᱚᱲ ᱦᱟᱺᱰᱤ ᱯᱟᱹᱣᱨᱟᱹ ᱡᱟᱹᱥᱛᱤ ᱧᱚᱜ ᱮᱢ ᱧᱩ ᱞᱮᱠᱷᱟᱱ ᱢᱮᱛᱟᱢᱟ ᱠᱚ ᱰᱟᱹᱱ᱾ ᱰᱟᱹᱱ᱾ ᱥᱟᱹᱨᱤ ᱠᱟᱛᱷᱟ ᱠᱟᱱ ᱜᱮᱭᱟ᱾ ᱥᱟᱹᱨᱤ ᱜᱮ᱾ ᱱᱚᱣᱟ ᱫᱷᱟᱹᱨᱛᱤ ᱯᱩᱨᱤ ᱨᱮ, ᱱᱚᱣᱟ ᱢᱟᱹᱱᱢᱤ ᱡᱤᱭᱚᱱ ᱨᱮ, ᱦᱚᱸ, ᱚᱞᱚᱜ ᱯᱟᱲᱦᱟᱣ, ᱦᱟᱺᱰᱤ ᱯᱟᱹᱣᱨᱟᱹ ᱟᱨ ᱰᱟᱹᱱ ᱡᱩᱜᱤᱱ ᱟᱵᱚ ᱥᱟᱱᱛᱟᱲ ᱥᱚᱢᱟᱡᱽ ᱨᱮ ᱟᱹᱰᱤ ᱵᱷᱟᱭᱴᱟᱞ ᱡᱤᱱᱤᱥ ᱠᱟᱱᱟ᱾ ᱦᱚᱸ᱾ ᱟᱹᱜᱤᱞ ᱦᱚᱲ ᱠᱚ ᱢᱮᱱᱫᱟ, "ᱚᱞᱚᱜ ᱯᱟᱲᱦᱟᱣ ᱥᱮᱬᱟᱭ ᱯᱮ", ᱢᱮᱱᱠᱷᱟᱱ ᱦᱩᱭᱟᱹ ᱵᱤᱨᱤᱫ ᱚᱞᱚᱜ ᱯᱟᱲᱦᱟᱣ ᱜᱮ ᱵᱟᱠᱚ ᱥᱮᱬᱟᱭᱮᱫᱟ᱾ ᱚᱱᱟᱛᱮ ᱢᱤᱫ ᱜᱩᱨᱩ ᱫᱚᱭ ᱢᱮᱱ ᱞᱮᱫᱟ, ᱤᱥᱠᱩᱞ ᱠᱚᱞᱮᱡᱽ ᱨᱮ ᱡᱟᱦᱟᱸ ᱥᱤᱠᱷᱱᱟᱹᱛ ᱢᱮᱱᱟᱜᱼᱟ, ᱚᱱᱟ ᱠᱷᱚᱱ ᱵᱟᱭᱨᱮ ᱟᱹᱰᱤ ᱥᱤᱠᱷᱱᱟᱹᱛ ᱢᱮᱱᱟᱜᱼᱟ᱾ ᱟᱪᱪᱷᱟ᱾ ᱤᱥᱠᱩᱞᱮᱢ ᱵᱟᱹᱜᱤ ᱠᱮᱫᱟ, ᱴᱷᱤᱠ ᱜᱮᱭᱟ᱾ ᱦᱚᱸ᱾ ᱠᱚᱞᱮᱡᱮᱢ ᱵᱟᱹᱜᱤ ᱠᱮᱫᱟ, ᱴᱷᱤᱠ ᱜᱮᱭᱟ᱾ ᱴᱷᱤᱠ ᱜᱮᱭᱟ᱾ ᱢᱮᱱᱠᱷᱟᱱ ᱚᱞᱚᱜ ᱫᱚ ᱟᱞᱚᱢ ᱵᱟᱹᱜᱤᱭᱟ, ᱯᱟᱲᱦᱟᱣ ᱫᱚ ᱟᱞᱚᱢ ᱵᱟᱹᱜᱤᱭᱟ᱾ ᱥᱟᱹᱨᱤ ᱜᱮ ᱵᱟᱯᱫᱷᱚᱱ, ᱱᱩᱠᱩ ᱡᱟᱦᱟᱸ ᱚᱱᱚᱞᱤᱭᱟᱹ ᱠᱚ ᱚᱞ ᱠᱟᱱᱟ, ᱱᱚᱣᱟ ᱫᱚ ᱦᱚᱭᱛᱳ ᱡᱷᱚᱛᱚ ᱦᱚᱲᱟᱜ ᱚᱞ ᱫᱚ ᱥᱤᱞᱮᱵᱟᱥ ᱨᱮ ᱠᱟᱛᱷᱟ ᱵᱟᱹᱱᱩᱜᱼᱟ᱾ ᱛᱚ ᱵᱟᱡᱟᱨ ᱨᱮ ᱧᱟᱢᱚᱜᱼᱟ ᱟᱹᱰᱤ ᱫᱟᱢᱤ ᱫᱟᱢᱤ ᱵᱳᱭ ᱯᱚᱛᱚᱵ, ᱚᱠᱟ ᱫᱚ ᱵᱤᱫᱮᱥ ᱨᱮᱱᱟᱜ, ᱚᱠᱟ ᱫᱚ ᱫᱤᱥᱚᱢ ᱨᱮᱱᱟᱜ, ᱚᱠᱟ ᱫᱚ ᱮᱴᱟᱜ ᱯᱟᱹᱨᱤᱥ ᱨᱮᱱᱟᱜ, ᱚᱠᱟ ᱫᱚ ᱛᱚᱨᱡᱚᱢᱟ ᱥᱟᱶᱦᱮᱫ, ᱮᱢᱟᱱ ᱮᱢᱟᱱ᱾ ᱚᱱᱟ ᱡᱩᱫᱤ ᱡᱤᱵᱚᱱ ᱵᱷᱳᱨ ᱜᱮ ᱯᱟᱲᱦᱟᱣ ᱟᱠᱟᱢ ᱛᱟᱦᱮᱱᱟ, ᱟᱢᱟᱜ ᱵᱨᱮᱱ ᱫᱚ ᱚᱣᱟᱥ ᱟᱠᱟ ᱜᱮ ᱛᱟᱦᱮᱱᱟ, ᱞᱟᱥᱮᱨ ᱟᱠᱟ ᱜᱮ ᱛᱟᱦᱮᱱᱟ᱾ ᱢᱮᱱᱠᱷᱟᱱ ᱵᱟᱝᱟ, ᱚᱞᱚᱜ ᱯᱟᱲᱦᱟᱣ ᱫᱚᱵᱚᱱ ᱵᱟᱝ ᱮᱫᱟ᱾ ᱱᱩᱭ ᱡᱟᱦᱟᱸᱭ ᱥᱟᱹᱫᱷᱩ ᱨᱟᱢᱪᱟᱸᱫᱽ ᱢᱩᱨᱢᱩ, ᱚᱱᱟ ᱥᱚᱝᱥᱟᱨ ᱯᱷᱮᱫ ᱜᱟᱭᱟᱱ ᱨᱮ ᱚᱱᱮ ᱡᱟᱦᱟᱸ ᱦᱟᱺᱰᱤ ᱯᱟᱹᱣᱨᱟᱹ ᱨᱮᱱᱟᱜ ᱠᱟᱛᱷᱟᱢ ᱢᱮᱱ ᱠᱮᱫᱟ, ᱦᱳᱭ᱾ ᱚᱱᱟ ᱦᱚᱸᱭ ᱢᱮᱱ ᱟᱠᱟᱫᱟ᱾ ᱡᱩᱨᱟᱹ, ᱛᱷᱟᱲᱚ ᱟᱨ ᱠᱟᱹᱨᱩ ᱠᱚ ᱧᱟᱯᱟᱢ ᱟᱠᱟᱱᱟ᱾ ᱟᱪᱪᱷᱟ᱾ ᱛᱷᱟᱲᱚᱭ ᱢᱮᱱᱫᱟ, "ᱤᱧ ᱫᱚ ᱮᱢᱱᱤ ᱦᱚᱲᱮᱢ ᱢᱚᱱᱮᱧ ᱠᱟᱱᱟ? ᱦᱚᱸ᱾ ᱫᱤᱱᱟᱹᱢ ᱦᱤᱞᱳᱜ 2 ᱯᱩ ᱦᱟᱥᱟᱧ ᱢᱟᱜᱟ ᱟᱨ ᱵᱟᱨᱭᱟ ᱜᱤᱫᱽᱨᱟᱹᱧ ᱜᱩᱯᱤ ᱟᱠᱟᱫ ᱠᱤᱱᱟ᱾ ᱦᱟᱹᱱᱤ ᱧᱮᱞᱮ ᱢᱮ ᱥᱩᱲᱤ, ᱦᱚᱸ, ᱟᱞᱮᱭᱟᱜ ᱫᱟᱹᱣᱞᱟᱹᱛ ᱛᱮ ᱠᱤᱥᱟᱹᱬ ᱮᱱᱟ, ᱜᱚᱲᱚᱢᱤᱧ ᱦᱟᱲᱟᱢ ᱫᱟᱱ ᱛᱮ ᱦᱟᱥᱟᱭ ᱮᱢᱟ ᱫᱮᱭᱟ ᱦᱟᱺᱰᱤ ᱯᱟᱹᱣᱨᱟᱹ ᱧᱩ ᱛᱮ᱾" ᱟᱪᱪᱷᱟ᱾ ᱟᱫᱚ ᱞᱟᱹᱭᱫᱟ, "ᱥᱟᱹᱨᱤ ᱜᱮ ᱫᱟᱱᱟᱫᱟᱨ ᱦᱚᱲ ᱠᱟᱱ ᱜᱮᱭᱟᱢ ᱵᱚᱴᱷᱮ᱾ ᱛᱚ ᱢᱮᱱᱠᱷᱟᱱ ᱟᱢᱨᱮᱱ ᱚᱝᱥᱚ ᱵᱚᱝᱥᱚ ᱟᱨ ᱜᱤᱫᱟᱹᱨ ᱯᱤᱫᱟᱹᱨ ᱪᱮᱫ ᱛᱮ ᱞᱟᱡ ᱜᱟᱫᱟᱜ ᱛᱟᱠᱚᱣᱟ, ᱚᱱᱟ ᱢᱟᱢ ᱜᱟᱹᱫᱩᱡ ᱥᱟᱦᱟᱭᱮᱫ ᱫᱚ?" ᱡᱩᱨᱟᱹᱭ ᱫᱟ, "ᱥᱟᱹᱨᱤ ᱜᱮ ᱟᱢᱟᱜ ᱠᱟᱛᱷᱟ ᱟᱸᱡᱚᱢ ᱠᱟᱛᱮ ᱤᱧᱟᱹᱜ ᱞᱟᱡ ᱫᱚ ᱡᱩᱨᱩ ᱡᱩᱨᱩᱭᱮᱱ ᱛᱤᱧᱟ᱾ ᱟᱫᱚ ᱛᱮᱦᱮᱧ ᱠᱷᱚᱱ ᱫᱚ ᱦᱟᱺᱰᱤ ᱫᱚ ᱵᱟᱵᱚᱱ ᱧᱩᱭᱟ᱾ ᱟᱪᱪᱷᱟ᱾ ᱪᱮᱫᱟᱜ ᱥᱮ ᱦᱟᱺᱰᱤ ᱧᱩ ᱠᱷᱟᱹᱛᱤᱨ ᱛᱮ ᱚᱱᱟ ᱢᱩᱦᱡᱟᱹ ᱠᱮ ᱢᱩᱦᱡᱟᱹ ᱥᱩᱲᱤ ᱢᱟᱦᱟᱡᱚᱱ ᱮᱢᱟ ᱫᱮᱭᱟ᱾ ᱦᱮᱸ᱾ ᱯᱩᱭᱥᱟᱹ ᱯᱚᱭᱥᱟ ᱵᱟᱹᱱᱩᱜ ᱛᱟᱭᱟ᱾ ᱛᱟᱦᱞᱮ ᱚᱱᱠᱟ ᱜᱮ ᱛᱮᱦᱮᱧ ᱠᱚᱵᱤ ᱜᱩᱨᱩ ᱛᱤᱥᱮ ᱚᱞ ᱦᱚᱴᱚ ᱟᱠᱟᱫᱟ, ᱩᱱ ᱠᱷᱚᱱ ᱱᱤᱛ ᱫᱷᱟᱹᱨᱤᱡ ᱛᱮ ᱟᱨᱦᱚᱸ ᱚᱱᱟ ᱜᱮ ᱞᱟᱹᱲᱦᱟᱹᱭ ᱦᱩᱭᱩᱜ ᱠᱟᱱ ᱛᱟᱵᱚᱱᱟ, ᱦᱟᱺᱰᱤ ᱯᱟᱹᱣᱨᱟᱹ ᱵᱟᱹᱜᱤ ᱯᱮ᱾ ᱟᱨ ᱯᱚᱱᱰᱤᱛ ᱨᱚᱜᱷᱩᱱᱟᱛᱷ ᱢᱩᱨᱢᱩ ᱦᱚᱸ ᱚᱱᱟ ᱜᱮ ᱢᱮᱱ ᱟᱠᱟᱫᱟᱭ, ᱫᱷᱚᱨᱚᱢ ᱨᱮᱭᱟᱜ ᱦᱟᱺᱰᱤ ᱧᱩ ᱫᱚᱵᱚᱱ ᱧᱩᱭ ᱜᱮ, ᱡᱚᱠᱷᱟ ᱡᱟᱹᱱᱤᱡ ᱨᱟᱱ ᱞᱮᱠᱟ ᱧᱩ ᱜᱮ ᱵᱩᱜᱤᱭᱟ᱾ ᱟᱹᱛᱷᱟᱹᱲᱟ ᱧᱩ ᱫᱚ ᱵᱚᱭᱦᱟ, ᱦᱚᱲᱢᱚ ᱨᱮ ᱡᱤᱣᱤ ᱨᱮ ᱵᱤᱥ ᱞᱮᱠᱟᱭ ᱠᱟᱹᱢᱤᱭᱟ᱾ ᱠᱟᱹᱢᱤᱭᱟ᱾ ᱛᱷᱟᱲᱚ ᱢᱟᱭ ᱵᱷᱤᱸᱫᱟᱹᱲᱮᱱ, ᱦᱳᱭ᱾ ᱜᱚᱦᱚᱲ ᱵᱟᱲᱟ ᱠᱮᱫᱮᱭᱟ ᱠᱤᱱ, ᱵᱟᱭ ᱵᱮᱨᱮᱫ ᱞᱮᱱᱟ᱾ ᱦᱚᱸ, ᱵᱩᱞ ᱟᱠᱟᱱ ᱟᱫᱚ ᱠᱤᱱ ᱵᱟᱹᱜᱤ ᱦᱚᱴᱚ ᱟᱫᱮᱭᱟ᱾ ᱩᱱᱨᱮ ᱦᱩᱫᱤᱥ ᱪᱮᱫ ᱮ ᱢᱮᱱᱫᱟ, ᱚᱱᱟ ᱵᱚᱱ ᱟᱸᱡᱚᱢᱟ ᱟᱨ ᱟᱞᱮᱭᱟᱜ ᱠᱟᱹᱦᱱᱤ ᱞᱮ ᱢᱩᱪᱟᱹᱫᱟ᱾ ᱟᱪᱪᱷᱟ᱾ ᱜᱚᱫᱟᱢ ᱦᱟᱺᱰᱤ ᱥᱚᱞᱚᱝ ᱠᱟᱛᱮ, ᱛᱚᱞᱚᱝ ᱫᱟᱫᱟ ᱦᱤᱞᱟᱹ ᱠᱟᱛᱮ, ᱛᱚᱞᱚᱝ ᱫᱟᱫᱟ ᱦᱤᱞᱟᱹ ᱠᱟᱛᱮ, ᱦᱚᱨ ᱦᱚᱨ ᱛᱮ ᱟᱫᱚ ᱴᱚᱞᱚᱝ ᱵᱚᱞᱚᱝ, ᱦᱟᱭ ᱦᱚᱨ ᱦᱚᱨ ᱛᱮ ᱟᱫᱚ ᱴᱚᱞᱚᱝ ᱵᱚᱞᱚᱝ᱾ ᱜᱚᱫᱟᱢ ᱦᱟᱺᱰᱤ ᱥᱚᱞᱚᱝ ᱠᱟᱛᱮ, ᱛᱚᱞᱚᱝ ᱫᱟᱫᱟ ᱦᱤᱞᱟᱹ ᱠᱟᱛᱮ, ᱛᱚᱞᱚᱝ ᱫᱟᱫᱟ ᱦᱤᱞᱟᱹ ᱠᱟᱛᱮ, ᱦᱚᱨ ᱦᱚᱨ ᱛᱮ ᱟᱫᱚ ᱴᱚᱞᱚᱝ ᱵᱚᱞᱚᱝ, ᱦᱟᱭ ᱦᱚᱨ ᱦᱚᱨ ᱛᱮ ᱟᱫᱚ ᱴᱚᱞᱚᱝ ᱵᱩᱞ ᱟᱠᱟᱱᱟ ᱫᱚ᱾ ᱵᱟᱨᱭᱟ ᱠᱩᱢᱵᱽᱲᱩ ᱠᱤᱱ ᱦᱮᱡ ᱮᱱᱟ, ᱡᱟᱦᱟᱸ ᱛᱤᱱᱟᱹᱜ ᱠᱟᱹᱣᱰᱤ ᱠᱚ ᱴᱷᱮᱱ ᱢᱮᱱᱟᱜ ᱛᱟᱭᱟ, ᱡᱚᱛᱚ ᱠᱤᱱ ᱥᱤᱵᱚᱲ ᱠᱮᱫᱮᱭᱟ᱾ ᱮ ᱵᱟᱵᱟ᱾ ᱚᱱᱟᱛᱮ ᱢᱮᱱᱫᱟ, ᱱᱤᱥᱟᱹ ᱴᱷᱮᱱᱮᱢ ᱥᱟᱰᱟᱝ ᱦᱚᱪᱚ, ᱠᱟᱹᱣᱰᱤ ᱡᱚᱛᱚᱢ ᱥᱤᱵᱚᱲ ᱦᱚᱪᱚ, ᱡᱤᱣᱤ ᱨᱮᱫᱚᱢ ᱫᱚᱦᱚ᱾ ᱛᱟᱠ ᱫᱚ ᱪᱟᱠ ᱞᱮᱠᱟ ᱟᱹᱪᱩᱨᱚᱜ ᱠᱟᱱᱟ᱾ ᱡᱩᱫᱤ ᱥᱚᱛᱮᱢ ᱛᱟᱦᱮᱱᱟ ᱟᱨ ᱠᱟᱹᱢᱤ ᱨᱮ, ᱦᱳᱭ᱾ ᱟᱨ ᱡᱩᱫᱤ ᱵᱩᱞ ᱵᱷᱩᱛᱲᱟᱹᱢ ᱛᱟᱦᱮᱱᱟ, ᱛᱚᱵᱮ ᱠᱷᱟᱱ ᱛᱟᱠ ᱫᱚ ᱠᱚᱢ ᱦᱚᱪᱚ᱾ ᱦᱳᱭ᱾ ᱚᱱᱟᱛᱮ ᱜᱩᱨᱩ ᱥᱟᱹᱫᱷᱩ ᱨᱟᱢᱪᱟᱸᱫᱽ ᱦᱚᱸ ᱚᱱᱟ ᱟᱹᱛᱷᱟᱹᱲ ᱦᱟᱺᱰᱤ ᱵᱮᱵᱚᱦᱟᱨ ᱫᱚᱭ᱾ ᱮᱱᱠᱷᱟᱱ ᱫᱩᱠ ᱨᱮᱱᱟᱜ ᱠᱟᱛᱷᱟ, ᱱᱤᱛ ᱫᱷᱟᱹᱨᱤᱡ ᱦᱟᱺᱰᱤ ᱵᱷᱟᱹᱴᱤ ᱦᱚᱸ ᱵᱟᱝ ᱵᱚᱱᱫᱚ ᱞᱮᱱᱟ᱾ ᱵᱟᱝ᱾ ᱟᱨ ᱦᱟᱴ ᱯᱟᱛᱟ ᱨᱮ ᱚᱱᱟ ᱠᱤᱨᱤᱧ ᱟᱹᱠᱷᱨᱤᱧ ᱦᱚᱸ ᱪᱟᱞᱟᱜ ᱠᱟᱱ ᱜᱮᱭᱟ, ᱟᱨ ᱚᱲᱟᱜ ᱫᱩᱣᱟᱹᱨ ᱨᱮ ᱠᱟᱹᱭᱡᱟᱹ ᱠᱷᱟᱹᱯᱟᱹᱨᱤ ᱦᱚᱸ ᱦᱩᱭᱩᱜ ᱠᱟᱱ ᱜᱮᱭᱟ᱾ ᱦᱩᱭᱩᱜ ᱠᱟᱱ ᱜᱮᱭᱟ᱾ ᱛᱮᱦᱮᱧ ᱡᱚᱠᱷᱚᱱ ᱚᱱᱚᱞᱤᱭᱟᱹ ᱜᱟᱶᱛᱟ ᱦᱮᱞᱢᱮᱞ ᱦᱩᱭᱩᱜ ᱠᱟᱱᱟ, ᱚᱱᱚᱞᱤᱭᱟᱹ ᱠᱚ ᱚᱞᱮᱫ ᱜᱮᱭᱟ, ᱟᱵᱚ ᱦᱚᱸᱵᱚᱱ ᱯᱟᱲᱦᱟᱣᱮᱫ ᱜᱮᱭᱟ᱾ ᱦᱚᱸ᱾ ᱚᱱᱟᱜᱮ ᱛᱮᱦᱮᱧ ᱵᱚᱱ ᱫᱤᱥᱟᱹ ᱨᱩᱣᱟᱹᱲᱟᱜ ᱠᱟᱱᱟ ᱡᱮ ᱥᱟᱹᱫᱷᱩ ᱨᱟᱢᱪᱟᱸᱫᱽ ᱢᱩᱨᱢᱩ ᱡᱟᱦᱟᱸᱭ ᱢᱮᱱ ᱟᱠᱟᱫᱟ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱢᱮᱱ ᱟᱠᱟᱫᱟ, ᱛᱮᱦᱮᱧ ᱠᱷᱚᱱ 100 ᱥᱮᱨᱢᱟ ᱞᱟᱦᱟᱨᱮ, ᱛᱮᱦᱮᱧ ᱚᱱᱟᱜᱮ ᱟᱵᱚ ᱟᱨᱦᱚᱸ ᱱᱩᱠᱩ ᱚᱱᱚᱞᱤᱭᱟᱹ ᱠᱚ ᱞᱟᱹᱞᱟᱹᱭ ᱦᱩᱭᱩᱜ ᱠᱟᱱ ᱛᱟᱠᱚᱣᱟ ᱡᱮ ᱟᱹᱛᱷᱟᱹᱲᱤ ᱧᱩ ᱫᱚ